ᱜᱩᱰ ᱢᱚᱨᱱᱤᱝ ᱥᱴᱩᱰᱮᱱᱴ ᱠᱚ᱾ ᱱᱤᱛᱚᱜ ᱡᱟᱦᱟᱸ ᱵᱚᱱ ᱯᱟᱲᱦᱟᱜᱼᱟ ᱥᱮᱧ ᱩᱫᱩᱜ ᱥᱚᱫᱚᱨ ᱟᱵᱚᱱᱟ, ᱚᱱᱟ ᱫᱚ ᱦᱩᱭᱩᱜ ᱠᱟᱱᱟ ᱚᱛ ᱫᱟᱜ ᱩᱰᱩᱠᱚᱜ, ᱡᱟᱦᱟᱸ ᱫᱚᱠᱚ ᱢᱮᱛᱟᱜ ᱠᱟᱱᱟ ᱮᱢᱟᱨᱡᱮᱱᱥ ᱚᱯᱷ ᱜᱨᱟᱣᱩᱱᱰ ᱣᱟᱴᱟᱨ ᱠᱚ ᱢᱮᱛᱟᱜ ᱠᱟᱱᱟ, ᱚᱛ ᱫᱟᱜ ᱡᱟᱦᱟᱸ ᱩᱰᱩᱠᱚᱜᱼᱟ᱾ ᱟᱫᱚ ᱱᱤᱭᱟᱹ ᱩᱰᱩᱠᱚᱜ ᱞᱟᱦᱟᱨᱮ ᱥᱮ ᱱᱤᱭᱟᱹ ᱨᱮᱱᱟᱜ ᱩᱰᱩᱠ ᱞᱮᱠᱟ ᱫᱚ ᱵᱟᱨ ᱨᱚᱠᱚᱢ ᱛᱮ ᱩᱰᱩᱠᱚᱜᱼᱟ᱾ ᱢᱤᱫᱴᱮᱱ ᱫᱚᱠᱚ ᱢᱮᱛᱟᱜ ᱠᱟᱱᱟ ᱥᱤᱯᱮᱡᱽ, ᱡᱟᱦᱟᱸ ᱫᱚᱠᱚ ᱢᱮᱛᱟᱜ ᱠᱟᱱᱟ ᱡᱷᱟᱨᱟᱣ, ᱟᱨ ᱢᱤᱫᱴᱮᱱ ᱫᱚᱠᱚ ᱢᱮᱛᱟᱜ ᱠᱟᱱᱟ ᱥᱯᱨᱤᱝ, ᱡᱟᱦᱟᱸ ᱫᱚᱠᱚ ᱢᱮᱛᱟᱜ ᱠᱟᱱᱟ ᱯᱩᱴᱷᱩᱡ ᱩᱰᱩᱠᱚᱜᱼᱟ ᱟᱨᱠᱤ, ᱚᱱᱠᱟᱱᱟᱜ᱾ ᱟᱫᱚ ᱱᱤᱭᱟᱹ ᱫᱚ ᱠᱩᱠᱞᱤ ᱫᱚ ᱱᱚᱝᱠᱟ ᱵᱚᱱ ᱢᱮᱱᱟ, ᱱᱤᱭᱟᱹ ᱠᱩᱠᱞᱤ ᱨᱮᱱᱟᱜ ᱫᱚ ᱡᱮ ᱡᱷᱟᱨᱟᱣ ᱫᱚ ᱦᱩᱭᱩᱜ ᱠᱟᱱᱟ ᱡᱷᱟᱨᱱᱟ, ᱚᱠᱟ ᱠᱚ ᱡᱷᱟᱨᱱᱟ ᱵᱟᱵᱚᱫ ᱵᱚᱱ ᱧᱮᱞᱟ, ᱥᱮ ᱡᱷᱟᱨᱱᱟ ᱚᱠᱟ ᱠᱚ ᱢᱮᱛᱟᱜᱼᱟ, ᱡᱷᱟᱨᱱᱟ ᱪᱤᱠᱟᱹᱛᱮ ᱵᱩᱥᱟᱹᱲᱚᱜᱼᱟ᱾ ᱛᱟᱦᱞᱮ ᱯᱟᱹᱦᱤᱞ ᱨᱮᱜᱮ ᱵᱚᱱ ᱢᱮᱱᱟ, ᱛᱟᱦᱞᱮ ᱥᱯᱨᱤᱝ ᱚᱠᱟ ᱠᱚ ᱢᱮᱛᱟᱜᱼᱟ? ᱤᱧ ᱫᱚ ᱡᱷᱟᱨᱱᱟ ᱥᱯᱨᱤᱝ ᱜᱮ ᱵᱚᱞᱮᱧ ᱢᱮᱱᱮᱫ ᱛᱟᱵᱚᱱᱟ᱾ ᱛᱟᱦᱞᱮ ᱚᱛ ᱫᱟᱜ ᱡᱚᱠᱷᱚᱱ ᱚᱛ ᱪᱮᱛᱟᱱ ᱨᱮ ᱟᱡ ᱟᱡ ᱛᱮᱜᱮ, ᱢᱟᱱᱮ ᱚᱛ ᱫᱟᱜ ᱡᱚᱠᱷᱚᱱ ᱚᱛ ᱪᱮᱛᱟᱱ ᱨᱮᱱᱟᱜ ᱡᱟᱦᱟᱸᱴᱟᱜ ᱦᱤᱥᱟᱹ ᱠᱷᱚᱡ ᱥᱮ ᱡᱟᱦᱟᱸ ᱦᱩᱸᱰᱟᱹ ᱠᱷᱚᱡ ᱟᱡ ᱟᱡ ᱛᱮ ᱫᱟᱜ ᱚᱛ ᱪᱮᱛᱟᱱ ᱨᱮ ᱩᱰᱩᱠ ᱦᱤᱡᱩᱜᱼᱟ ᱥᱮ ᱯᱩᱴᱷᱩᱡ ᱩᱰᱩᱠ ᱛᱩᱫᱩᱜᱼᱟ ᱥᱮ ᱡᱟᱦᱟᱸ ᱜᱮ ᱩᱰᱩᱠ ᱦᱤᱡᱩᱜᱼᱟ, ᱚᱱᱟ ᱠᱚ ᱢᱮᱛᱟᱜ ᱠᱟᱱᱟ ᱥᱯᱨᱤᱝ ᱫᱚ, ᱥᱮ ᱡᱮᱴᱟ ᱥᱮ ᱢᱮᱱᱟᱜ ᱟᱠᱟᱫᱟ᱾ ᱱᱤᱭᱟᱹ ᱨᱮᱱᱟᱜ ᱫᱚ ᱯᱮ ᱨᱚᱠᱚᱢ ᱴᱚᱴᱷᱟ ᱨᱮ ᱱᱚᱝᱠᱟᱱᱟᱜ ᱡᱷᱟᱨᱟᱣ ᱥᱮ ᱡᱷᱟᱨᱱᱟ ᱫᱚ ᱧᱮᱞ ᱧᱟᱢᱚᱜᱼᱟ᱾ ᱯᱟᱹᱦᱤᱞ ᱞᱮᱠᱟᱱ ᱴᱚᱴᱷᱟ ᱫᱚ ᱦᱩᱭᱩᱜ ᱠᱟᱱᱟ ᱚᱠᱟ? ᱯᱟᱹᱦᱤᱞ ᱴᱚᱴᱷᱟ ᱫᱚ ᱦᱩᱭᱩᱜ ᱠᱟᱱᱟ ᱡᱷᱟᱲᱠᱷᱚᱸᱰ ᱴᱚᱴᱷᱟ, ᱡᱟᱦᱟᱸ ᱫᱚ ᱜᱨᱟᱱᱟᱭᱤᱴ, ᱱᱤᱥ ᱞᱮᱠᱟᱱᱟᱜ ᱥᱤᱞᱟᱛᱮ ᱛᱮᱭᱟᱨ ᱢᱮᱱᱟᱜ ᱟᱠᱟᱫᱟ, ᱚᱱᱠᱟᱱᱟᱜ ᱩᱥᱩᱞ ᱴᱟᱺᱰᱤ ᱥᱮ ᱟᱴ ᱥᱮ ᱴᱚᱸᱰᱟᱝ ᱴᱟᱺᱰᱤ᱾ ᱫᱚᱥᱟᱨᱟᱜ ᱫᱚ ᱦᱩᱭᱩᱜ ᱠᱟᱱᱟ ᱢᱚᱦᱟᱨᱟᱥᱴᱨᱚ ᱨᱮᱱᱟᱜ ᱯᱟᱪᱮᱜᱷᱟᱴ ᱵᱩᱨᱩ ᱫᱤᱥᱚᱢ ᱠᱚ, ᱡᱟᱦᱟᱸ ᱫᱚ ᱚᱱᱠᱟᱱᱟᱜ ᱚᱛ ᱢᱩᱴᱷᱟᱹᱱ ᱠᱚ ᱢᱮᱱᱟᱜ ᱟᱠᱟᱫᱟ᱾ ᱛᱮᱥᱟᱨᱟᱜ ᱫᱚ ᱦᱩᱭᱩᱜ ᱠᱟᱱᱟ ᱩᱛᱛᱚᱨᱟᱠᱷᱚᱸᱰ ᱨᱮᱭᱟᱜ ᱠᱩᱢᱟᱭᱩᱱ ᱵᱩᱨᱩ, ᱡᱟᱦᱟᱸ ᱠᱚᱨᱮ ᱫᱚ ᱚᱱᱠᱟᱱᱟᱜ ᱚᱛ ᱢᱩᱴᱷᱟᱹᱱ ᱠᱚ ᱢᱮᱱᱟᱜ ᱟᱠᱟᱫᱟ, ᱡᱟᱦᱟᱸ ᱫᱚ ᱚᱱᱟ ᱫᱚ ᱜᱟᱲ ᱞᱮᱠᱟᱛᱮ ᱢᱚᱡᱽ ᱜᱮ ᱫᱟᱜ ᱠᱚ ᱡᱷᱟᱨᱟᱣ ᱯᱷᱮᱰᱚᱜᱼᱟ᱾ ᱚᱱᱟ ᱠᱚ ᱴᱚᱴᱷᱟ ᱨᱮ ᱱᱚᱝᱠᱟᱱᱟᱜ ᱦᱩᱭᱩᱜᱼᱟ᱾ ᱟᱨ ᱥᱤᱧᱚᱛ ᱨᱮᱱᱟᱜ ᱟᱨᱦᱚᱸ ᱱᱚᱝᱠᱟ ᱜᱮ ᱢᱮᱱᱟᱜ ᱟᱠᱟᱫᱟ, ᱡᱟᱦᱟᱸ ᱫᱚ ᱢᱮᱜᱷᱟᱞᱚᱭ, ᱪᱷᱳᱴᱳ ᱱᱟᱜᱽᱯᱩᱨ, ᱱᱚᱝᱠᱟᱱᱟᱜ ᱢᱟᱱᱮ ᱡᱷᱟᱨᱱᱟ ᱜᱟᱲ ᱫᱚ ᱧᱮᱞ ᱧᱟᱢᱚᱜᱼᱟ᱾ ᱟᱨᱦᱚᱸ ᱩᱛᱛᱚᱨ ᱟᱢᱮᱨᱤᱠᱟ ᱨᱮᱱᱟᱜ ᱥᱟᱢᱟᱝ ᱱᱟᱠᱷᱟ ᱨᱮ ᱠᱟᱹᱴᱤᱡ ᱠᱟᱹᱴᱤᱡ ᱚᱱᱠᱟᱱᱟᱜ ᱦᱚᱫᱚᱝ ᱦᱚᱫᱚᱝ ᱧᱮᱞ ᱧᱟᱢᱚᱜᱼᱟ, ᱡᱮᱢᱚᱱ ᱢᱟᱱᱮ ᱧᱩᱨᱟᱱ ᱜᱟᱲ ᱠᱚ ᱢᱮᱛᱟᱜᱼᱟ, ᱡᱟᱦᱟᱸ ᱫᱚᱠᱚ ᱯᱷᱚᱞ ᱞᱟᱭᱤᱱ ᱠᱚ ᱢᱮᱛᱟᱜᱼᱟ᱾ ᱛᱟᱦᱞᱮ ᱱᱤᱛᱚᱜ ᱫᱚᱵᱚᱱ ᱧᱮᱞᱟ ᱡᱮ ᱱᱤᱭᱟᱹ ᱡᱷᱟᱨᱱᱟ ᱥᱮ ᱥᱯᱨᱤᱝ ᱨᱮᱱᱟᱜ ᱵᱩᱥᱟᱹᱲ, ᱢᱟᱱᱮ ᱪᱤᱠᱟ ᱞᱮᱠᱟᱛᱮ ᱵᱩᱥᱟᱹᱲᱚᱜᱼᱟ, ᱚᱱᱟ ᱵᱚᱱ ᱧᱮᱞᱟ᱾ ᱛᱟᱦᱞᱮ ᱱᱤᱭᱟᱹ ᱫᱚ ᱱᱚᱝᱠᱟ ᱵᱚᱱ ᱢᱮᱱᱟ ᱡᱮ ᱚᱛ ᱪᱮᱛᱟᱱ ᱨᱮᱱᱟᱜ ᱡᱟᱦᱟᱸ ᱴᱚᱴᱷᱟ ᱨᱮ ᱱᱤᱭᱟᱹ ᱥᱯᱨᱤᱝ ᱥᱮ ᱡᱷᱟᱨᱱᱟ ᱵᱩᱥᱟᱹᱲᱚᱜᱼᱟ, ᱚᱱᱟ ᱠᱚ ᱴᱚᱴᱷᱟ ᱨᱮᱫᱚ ᱱᱟᱥᱮᱜᱟᱱ ᱥᱟᱪᱟᱨᱤᱭᱟᱹ ᱚᱡᱮ ᱥᱮ ᱴᱷᱟᱶ ᱪᱮᱛᱟᱱ ᱱᱤᱨᱵᱷᱚᱨᱚᱜ ᱠᱟᱱᱟ ᱥᱮ ᱞᱟᱹᱠᱛᱤᱜ ᱠᱟᱱᱟ᱾ ᱡᱮᱞᱮᱠᱟ ᱯᱟᱹᱦᱤᱞᱟᱜ ᱫᱚ ᱦᱩᱭᱩᱜ ᱠᱟᱱᱟ ᱡᱮ ᱚᱸᱰᱮᱱᱟᱜ ᱥᱤᱞᱟ ᱨᱮᱱᱟᱜ ᱥᱟᱪᱟᱨᱤᱭᱟᱹ ᱪᱮᱫ ᱞᱮᱠᱟ ᱢᱮᱱᱟᱜᱼᱟ ᱥᱮ ᱡᱟᱡᱤᱨ ᱪᱮᱫ ᱞᱮᱠᱟ ᱢᱮᱱᱟᱜᱼᱟ᱾ ᱫᱚᱥᱟᱨᱟᱜ ᱫᱚᱭ ᱢᱮᱱᱫᱟ ᱚᱸᱰᱮᱱᱟᱜ ᱢᱮᱲ ᱥᱤᱞᱟ, ᱚᱢᱮᱲ ᱥᱤᱞᱟ ᱟᱠᱚ ᱢᱩᱫᱽᱨᱮ ᱪᱮᱫ ᱞᱮᱠᱟ ᱢᱮᱱᱟᱜ ᱠᱚᱣᱟ᱾ ᱛᱮᱥᱟᱨᱟᱜ ᱫᱚᱭ ᱢᱮᱱᱫᱟ ᱚᱸᱰᱮᱱᱟᱜ ᱥᱤᱞᱟ ᱛᱷᱟᱠ ᱨᱮ ᱯᱟᱲᱟ, ᱠᱮᱪᱮᱫ, ᱜᱮᱡᱮᱨ, ᱡᱚᱯᱲᱟᱣ, ᱱᱤᱭᱟᱹ ᱠᱚ ᱪᱮᱫ ᱞᱮᱠᱟ ᱢᱮᱱᱟᱜ ᱟᱠᱟᱫᱟ, ᱚᱱᱟ ᱪᱮᱛᱟᱱ ᱨᱮ ᱪᱮᱫ ᱞᱮᱠᱟᱛᱮ ᱡᱚᱲᱟᱣ ᱡᱚᱯᱲᱟᱣ ᱢᱮᱱᱟᱜ ᱟᱠᱟᱫᱟ, ᱱᱤᱭᱟᱹ ᱠᱚ ᱪᱮᱛᱟᱱ ᱨᱮ ᱱᱤᱭᱟᱹ ᱫᱚ ᱱᱤᱨᱵᱷᱚᱨᱚᱜ ᱠᱟᱱᱟ᱾ ᱛᱟᱨᱯᱚᱨᱮ ᱟᱫᱚᱭ ᱢᱮᱱᱫᱟ ᱡᱮ ᱚᱸᱰᱮᱱᱟᱜ ᱚᱛ ᱫᱷᱟᱨᱥᱟᱲ ᱪᱮᱫ ᱞᱮᱠᱟ ᱢᱮᱱᱟᱜᱼᱟ᱾ ᱛᱟᱨᱯᱚᱨᱮ ᱱᱟᱜ ᱫᱚᱭ ᱢᱮᱱᱫᱟ ᱚᱛ ᱫᱟᱜ ᱨᱮᱱᱟᱜ ᱛᱤᱱ ᱥᱮ ᱪᱟᱯ ᱪᱮᱫ ᱞᱮᱠᱟᱛᱮ ᱢᱮᱱᱟᱜᱼᱟ, ᱮᱢᱟᱱ ᱠᱚ ᱱᱤᱭᱟᱹ ᱫᱚ ᱡᱟᱹᱨᱩᱲ ᱠᱟᱱᱟ᱾ ᱟᱨ ᱡᱮᱞᱮᱠᱟ ᱵᱚᱱ ᱢᱮᱱᱟ, ᱡᱟᱦᱟᱸ ᱫᱚ ᱮᱠᱡᱟᱢᱯᱚᱞ ᱠᱚ ᱢᱮᱛᱟᱜ ᱠᱟᱱᱟ, ᱚᱱᱟ ᱮᱠᱡᱟᱢᱯᱚᱞ ᱞᱮᱠᱟ ᱢᱮᱱ ᱜᱟᱱᱚᱜᱚᱜᱼᱟ, ᱚᱱᱟ ᱫᱚ ᱦᱩᱭᱩᱜ ᱠᱟᱱᱟ ᱯᱟᱹᱦᱤᱞᱟ ᱡᱮ ᱚᱛ ᱫᱟᱜ ᱨᱮᱱᱟᱜ ᱫᱟᱜ ᱛᱷᱟᱠ ᱨᱮᱱᱟᱜ ᱪᱮᱛᱟᱱ ᱥᱮ ᱣᱟᱴᱟᱨ ᱴᱮᱵᱤᱞ ᱚᱛ ᱪᱮᱛᱟᱱ ᱨᱮ ᱪᱮᱫ ᱞᱮᱠᱟ ᱡᱚᱯᱚᱜ ᱟᱠᱟᱱᱟ, ᱟᱨ ᱚᱸᱰᱮ ᱠᱷᱚᱱ ᱚᱱᱟ ᱠᱤᱪᱷᱩ ᱞᱟᱛᱟᱨ ᱨᱮ ᱪᱤᱠᱟᱹᱜ ᱠᱟᱱᱟ, ᱚᱱᱟ ᱥᱯᱨᱤᱝ ᱥᱮ ᱡᱷᱟᱨᱱᱟ ᱥᱤᱨᱡᱟᱹᱜᱼᱟ᱾ ᱫᱚᱥᱟᱨᱟᱜ ᱫᱚᱭ ᱢᱮᱱᱫᱟ, ᱡᱚᱠᱷᱚᱱ ᱢᱤᱫᱴᱮᱱ ᱚᱢᱮᱲ ᱥᱤᱞᱟ ᱛᱷᱟᱠ ᱪᱮᱛᱟᱱ ᱟᱨ ᱢᱤᱫᱴᱮᱱ ᱢᱮᱲ ᱥᱤᱞᱟ ᱛᱷᱟᱠ ᱠᱤᱱ ᱛᱟᱦᱮᱱᱟ, ᱩᱱᱠᱤᱱ ᱵᱟᱱᱟᱨ ᱥᱤᱞᱟ ᱛᱷᱟᱠ ᱡᱚᱯᱲᱟᱣ ᱨᱮ ᱢᱤᱫᱴᱮᱱ ᱩᱫᱟᱹᱢᱟᱱ ᱥᱮ ᱩᱫᱟᱹᱢ ᱜᱮ ᱛᱟᱦᱮᱱᱟ᱾ ᱢᱟᱱᱮ ᱢᱮᱲ ᱥᱤᱞᱟ ᱚᱢᱮᱲ ᱥᱤᱞᱟ ᱢᱩᱫᱽᱨᱮ ᱢᱤᱫᱴᱮᱱ ᱩᱫᱟᱹᱢᱟᱱ ᱛᱟᱦᱮᱱᱟ, ᱩᱫᱟᱹᱢ ᱜᱮ ᱛᱟᱦᱮᱱᱟ᱾ ᱛᱟᱦᱚᱞᱮ ᱚᱱᱟ ᱴᱚᱴᱷᱟ ᱨᱮ, ᱚᱱᱟ ᱡᱚᱯᱲᱟᱣ ᱴᱚᱴᱷᱟ ᱨᱮ ᱚᱱᱠᱟᱱᱟᱜ ᱥᱯᱨᱤᱝ ᱥᱮ ᱡᱷᱟᱨᱱᱟ ᱩᱯᱮᱞᱚᱜᱼᱟ᱾ ᱛᱟᱨᱯᱚᱨᱮ ᱫᱚᱭ ᱢᱮᱱᱫᱟ, ᱚᱸᱰᱮ ᱞᱮᱣᱦᱟᱣᱟᱱ ᱥᱮ ᱜᱟᱵᱟᱣᱟᱱ ᱦᱟᱥᱟ, ᱜᱨᱟᱱᱟᱭᱤᱴ ᱦᱟᱥᱟ ᱥᱮ ᱪᱩᱱᱟᱯᱟᱛᱷᱩᱨ ᱴᱚᱴᱷᱟ ᱨᱮ ᱥᱤᱨᱡᱟᱹᱣᱟᱱ ᱯᱟᱲᱟ ᱟᱨ ᱠᱮᱪᱮᱫ ᱡᱩᱫᱤ ᱚᱛ ᱪᱮᱛᱟᱱ ᱦᱟᱹᱨᱤᱡ ᱯᱟᱥᱱᱟᱣ ᱦᱮᱡ ᱞᱮᱱᱠᱷᱟᱡ ᱥᱮ ᱦᱮᱡ ᱩᱛᱟᱹᱨ ᱞᱮᱱᱠᱷᱟᱡ, ᱛᱟᱦᱚᱞᱮ ᱚᱱᱠᱟᱱ ᱡᱟᱭᱜᱟ ᱨᱮ ᱱᱤᱭᱟᱹ ᱥᱯᱨᱤᱝ ᱥᱮ ᱡᱷᱟᱨᱱᱟ ᱵᱩᱥᱟᱹᱲᱚᱜᱼᱟ᱾ ᱟᱵᱟᱨᱮ ᱢᱮᱱᱫᱟ, ᱯᱩᱱᱟᱜ ᱫᱚᱭ ᱢᱮᱱᱫᱟ ᱪᱮ ᱡᱩᱫᱤ ᱚᱱᱟ ᱠᱚ ᱴᱚᱴᱷᱟ ᱨᱮ ᱰᱟᱭᱤᱠ ᱥᱮ ᱥᱤᱞ ᱚᱢᱮᱲ ᱥᱤᱞᱟ ᱥᱮ ᱢᱮᱲ ᱥᱤᱞᱟ, ᱢᱟᱱᱮ ᱰᱟᱭᱤᱠ ᱥᱮ ᱥᱤᱞ ᱢᱮᱲ ᱥᱤᱞᱟ ᱪᱷᱮᱫ ᱞᱮᱱᱠᱷᱟᱡ, ᱢᱟᱱᱮ ᱥᱮ ᱡᱚᱯᱚᱜ ᱞᱮᱱᱠᱷᱟᱡ, ᱛᱚᱠᱷᱚᱱ ᱚᱱᱠᱟᱱᱟᱜ ᱴᱚᱴᱷᱟ ᱨᱮ ᱱᱤᱭᱟᱹ ᱥᱯᱨᱤᱝ ᱥᱮ ᱡᱷᱟᱨᱱᱟ ᱵᱩᱥᱟᱹᱲᱚᱜᱼᱟ᱾ ᱛᱟᱦᱞᱮ ᱱᱤᱭᱟᱹ ᱫᱚ ᱥᱤᱨᱡᱟᱹᱣ ᱵᱚᱱ ᱧᱮᱞ ᱠᱮᱫᱟ ᱥᱮ ᱵᱩᱥᱟᱹᱲᱚᱜ᱾